ᱦᱩᱭ ᱠᱟᱱᱟ ᱤᱱᱟᱹ ᱠᱷᱟᱱ ᱜᱮ᱾ ᱟᱪᱪᱷᱟ, ᱫᱮ ᱟᱨ ᱢᱤᱫᱴᱮᱱ ᱫᱟᱹᱛᱟᱹᱱᱤ ᱱᱚᱛᱮ ᱢᱮᱥᱮ᱾ ᱱᱚᱛᱮ, ᱱᱚᱛᱮ ᱢᱮᱱᱟᱜ ᱜᱮᱭᱟ ᱦᱟᱸᱰᱮ᱾ ᱡᱟᱦᱟᱸᱴᱟᱜ ᱜᱮ ᱱᱚᱛᱮ ᱢᱮᱥᱮ᱾ ᱵᱷᱩᱞ ᱵᱟᱹᱲᱤᱡ ᱮᱴᱠᱮᱴᱚᱬᱮ ᱛᱟᱦᱮᱸ ᱫᱟᱲᱮᱭᱟᱜ ᱜᱮᱭᱟ, ᱢᱟᱹᱡᱷᱤ ᱵᱟᱵᱟ ᱠᱟᱹᱴᱤᱡ ᱞᱟᱹᱭ ᱥᱟᱰᱮᱭᱟᱫ ᱵᱚᱱ ᱜᱮᱭᱟ᱾ ᱟᱫᱚ ᱚᱱᱟ ᱠᱚᱫᱚ ᱟᱯᱟᱱ ᱟᱹᱯᱤᱱ ᱢᱚᱱᱮᱛᱮ, ᱱᱤᱡᱮᱨᱟᱜ ᱢᱚᱱᱮ ᱛᱮᱜᱮ ᱵᱚ ᱜᱚᱴᱟ ᱠᱟᱜᱼᱟ᱾ ᱛᱚ ᱵᱟᱯᱫᱷᱚᱱ ᱠᱚ, ᱮᱱᱟᱝ ᱦᱤᱞᱳᱜ ᱱᱩᱭ ᱯᱟᱪᱟᱠᱷᱟᱞᱤ ᱢᱟᱹᱡᱷᱤ ᱵᱟᱵᱟ ᱦᱚᱯᱚᱱ ᱦᱮᱢᱵᱨᱚᱢ ᱠᱚ ᱟᱹᱰᱤ ᱮᱴᱠᱮᱴᱚᱬᱮ ᱨᱮᱠᱚ ᱯᱟᱲᱟᱣ ᱞᱮᱱ ᱛᱟᱦᱮᱸᱫ᱾ ᱟᱫᱚ ᱚᱱᱟ ᱠᱷᱟᱹᱛᱤᱨ ᱛᱮ ᱢᱟᱹᱡᱷᱤ ᱵᱟᱵᱟ ᱴᱷᱮᱱ ᱠᱚ ᱨᱟᱜ ᱦᱚᱢᱚᱨ ᱞᱮᱫᱟ᱾ ᱛᱟᱨᱮ ᱛᱟ ᱱᱟ ᱱᱟ ᱛᱟᱨᱟ ᱱᱟ, ᱛᱟᱨᱮ ᱛᱟ ᱱᱟ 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 ᱡᱮ᱾ ᱛᱟᱨᱮ ᱛᱟ ᱱᱟ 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 ᱢᱮᱨᱚᱢ ᱦᱚᱲ ᱠᱚ ᱟᱢ ᱴᱷᱮᱱ ᱞᱮ ᱱᱮᱦᱚᱨ ᱡᱚᱦᱟᱨᱮ᱾ ᱟᱢ ᱴᱷᱮᱱ ᱞᱮ ᱨᱟᱜ ᱦᱚᱢᱚᱨᱮ᱾ ᱛᱟᱨᱮ ᱛᱟ ᱱᱟ ᱱᱟ ᱛᱟᱨᱟ ᱱᱟ, ᱛᱟᱨᱮ ᱛᱟ ᱱᱟ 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 ᱡᱮ᱾ ᱛᱟᱨᱮ ᱛᱟ ᱱᱟ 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 ᱦᱳ᱾ ᱛᱟᱨᱮ ᱛᱟ ᱱᱟ ᱱᱟ ᱛᱟᱨᱟ ᱱᱟ, ᱛᱟᱨᱮ ᱛᱟ ᱱᱟ ᱱᱟ ᱡᱮ ᱦᱳ᱾ ᱛᱟᱞᱮ ᱢᱮ ᱨᱟᱢ ᱦᱚᱨᱚᱱ ᱟᱸᱡᱚᱢ ᱛᱟᱞᱮ ᱢᱮ᱾ ᱱᱟᱞᱮ ᱵᱟᱵᱟ ᱢᱮᱨᱚᱢ ᱦᱚᱲ ᱠᱚ, ᱟᱛᱳ ᱦᱚᱲ ᱠᱚ ᱵᱟᱝᱠᱚ ᱢᱮᱥᱟᱭᱮᱫ ᱞᱮ᱾ ᱟᱛᱳ ᱦᱚᱲ ᱠᱚ ᱵᱟᱝᱠᱚ ᱫᱩᱫᱮᱞᱟ ᱟᱞᱮ ᱠᱟᱱ᱾ ᱮ ᱵᱟᱵᱟ᱾ ᱱᱟᱹᱭ ᱜᱷᱟᱴ ᱨᱮ ᱜᱚᱭᱟ ᱜᱚᱝᱜᱟ ᱜᱷᱟᱴ ᱨᱮ ᱡᱟᱝ ᱵᱟᱞᱮ ᱱᱟᱛᱩᱣᱟ ᱟᱠᱟᱫ, ᱡᱟᱝ ᱵᱟᱞᱮ ᱵᱚᱦᱮᱞ ᱟᱠᱟᱫ ᱫᱚ᱾ ᱱᱮᱛᱮ ᱨᱮᱦᱚᱸ ᱵᱟᱵᱟ ᱜᱚ, ᱟᱛᱳ ᱦᱚᱲ ᱠᱚ ᱵᱟᱝᱠᱚ ᱢᱮᱥᱟᱭᱮᱫ ᱞᱮ᱾ ᱦᱮᱸ, ᱟᱛᱳ ᱦᱚᱲ ᱠᱚ ᱵᱟᱠᱚ ᱫᱩᱫᱮᱞᱟ ᱟᱞᱮ ᱠᱟᱱ᱾ ᱛᱟᱨᱮ ᱛᱟᱱᱟᱱᱟ ᱛᱟᱨᱟᱱᱟ, ᱛᱟᱨᱮ ᱛᱟᱱᱟᱱᱟ ᱱᱟ ᱡᱮ, ᱛᱟᱨᱮ ᱛᱟᱱᱟᱱᱟ ᱱᱟ ᱦᱳ᱾ ᱵᱚᱸᱜᱟ ᱵᱩᱨᱩ ᱵᱮᱦᱟ ᱵᱟᱯᱞᱟ, ᱱᱚᱨᱤ ᱱᱚᱛᱟ ᱥᱮᱸᱫᱽᱨᱟ ᱠᱟᱨᱠᱟᱨᱤ, ᱥᱮᱸᱫᱽᱨᱟ ᱠᱟᱨᱠᱟᱨᱮ ᱵᱟᱠᱚ ᱫᱩᱫᱮᱞᱟ ᱮᱞᱟ ᱞᱮᱠᱟᱱ ᱫᱟᱜ ᱨᱮ ᱛᱟᱱᱟᱱᱟ ᱛᱟᱨᱱᱟ, ᱫᱟᱜ ᱨᱮ ᱛᱟᱱᱟᱱᱟ ᱡᱮ, ᱫᱟᱜ ᱨᱮ ᱛᱟᱱᱟᱱᱟ ᱦᱳ᱾ ᱪᱮᱫ ᱵᱟᱵᱟ ᱞᱮ ᱠᱟᱹᱭᱟ ᱟᱠᱟᱫ ᱫᱚ, ᱪᱮᱫ ᱵᱟᱵᱟ ᱞᱮ ᱵᱟᱹᱲᱤᱡ ᱟᱠᱟᱫ ᱫᱚ, ᱟᱛᱳ ᱦᱚᱲ ᱠᱚ, ᱟᱛᱳ ᱦᱚᱲ ᱠᱚ ᱵᱟᱠᱚ ᱢᱮᱥᱟᱭᱮᱫ ᱞᱮ᱾ ᱱᱟ ᱵᱟᱵᱟ ᱜᱚ ᱞᱟᱹᱭ ᱟᱞᱮ ᱢᱮ, ᱱᱟ ᱵᱟᱵᱟ ᱜᱚ ᱵᱤᱱᱛᱤ ᱟᱞᱮ ᱢᱮ᱾ ᱪᱮᱫ ᱫᱚᱞᱮ ᱠᱟᱹᱢᱤ ᱞᱮᱠᱷᱟᱱ ᱟᱛᱳ ᱦᱚᱲ ᱠᱚ ᱢᱮᱥᱟ ᱨᱩᱣᱟᱹᱲ ᱟᱞᱮ, ᱟᱛᱳ ᱦᱚᱲ ᱠᱚ ᱫᱩᱫᱮᱞᱟ ᱟᱞᱮ᱾ ᱫᱟᱜ ᱨᱮ ᱛᱟᱱᱟᱱᱟ ᱛᱟᱨᱱᱟ, ᱫᱟᱜ ᱨᱮ ᱛᱟᱱᱟᱱᱟ ᱡᱮ, ᱫᱟᱜ ᱨᱮ ᱛᱟᱱᱟᱱᱟ ᱳ᱾ ᱫᱟᱜ ᱨᱮ ᱛᱟᱱᱟᱱᱟ ᱳ᱾ ᱫᱟᱜ ᱨᱮ ᱛᱟᱱᱟᱱᱟ ᱛᱟᱨᱱᱟ, ᱫᱟᱜ ᱨᱮ ᱛᱟᱱᱟᱱᱟ ᱳ᱾ ᱫᱟᱜ ᱨᱮ ᱛᱟᱱᱟᱱᱟ ᱳ᱾ ᱛᱚᱠᱚᱭ ᱢᱟᱹᱡᱷᱤ ᱵᱟᱸᱫ ᱨᱮ ᱫᱚ, ᱛᱚᱠᱚᱭ ᱢᱟᱹᱡᱷᱤ ᱜᱷᱟᱴ ᱨᱮ ᱫᱚ, ᱛᱚᱠᱚᱭ ᱦᱚᱲ ᱠᱚ ᱪᱤᱭᱟᱹᱨᱮᱫ ᱦᱳ, ᱛᱚᱠᱚᱭ ᱦᱚᱲ ᱠᱚ ᱠᱟᱲᱮ ᱠᱚ ᱱᱟᱲᱜᱚ ᱠᱮ, ᱛᱚᱠᱚᱭ ᱦᱚᱲ ᱠᱚ ᱱᱟᱲᱠᱟ ᱚᱥᱚᱨᱮ᱾ ᱛᱟᱨᱮ ᱛᱟᱱᱟᱱᱟ ᱛᱟᱨᱱᱟ, ᱛᱟᱨᱮ ᱛᱟᱱᱟᱱᱟ ᱱᱟ ᱡᱮ, ᱛᱟᱨᱮ ᱛᱟᱱᱟᱱᱟ ᱱᱟ ᱦᱳ᱾ ᱛᱟᱨᱮ ᱛᱟᱱᱟᱱᱟ ᱛᱟᱨᱱᱟ, ᱛᱟᱨᱮ ᱛᱟᱱᱟᱱᱟ, ᱛᱟᱨᱮ ᱛᱟᱱᱟᱱᱟ᱾ ᱢᱮᱨᱚᱢ ᱦᱚᱲ ᱠᱚ ᱠᱟᱲᱮ ᱠᱚ ᱱᱟᱲᱜᱚ ᱠᱮ, ᱢᱮᱨᱚᱢ ᱦᱚᱲ ᱠᱚ ᱱᱩᱢᱮ ᱱᱟᱲᱠᱟᱭᱮ, ᱢᱮᱨᱚᱢ ᱦᱚᱲ ᱠᱚ ᱥᱚᱞᱮ ᱥᱤᱫᱚᱭᱮ᱾ ᱛᱟᱨᱮ ᱛᱟᱱᱟᱱᱟ ᱛᱟᱨᱱᱟ, ᱛᱟᱨᱮ ᱛᱟᱱᱟᱱᱟ ᱱᱟ ᱡᱮ, ᱛᱟᱨᱮ ᱛᱟᱱᱟᱱᱟ ᱱᱟ ᱦᱳ᱾ ᱪᱟᱸᱫᱚ ᱵᱟᱵᱟ ᱟᱜᱳ, ᱟᱯᱮ ᱵᱟᱵᱟ, ᱢᱚᱬᱮ ᱵᱟᱵᱟ, ᱫᱷᱩᱵᱤ ᱱᱟᱹᱯᱤᱛ ᱯᱮ ᱵᱟᱹᱱᱤᱡᱟ ᱟᱞᱮ ᱫᱚ᱾ ᱛᱟᱨᱮ ᱛᱟᱱᱟᱱᱟ ᱛᱟᱨᱱᱟ, ᱛᱟᱨᱮ ᱛᱟᱱᱟᱱᱟ ᱱᱟ ᱡᱮ, ᱛᱟᱨᱮ ᱛᱟᱱᱟᱱᱟ ᱱᱟ ᱦᱳ᱾ ᱩᱱᱠᱤᱱ ᱵᱟᱵᱟ ᱟᱞᱮ ᱱᱟᱝ ᱱᱩᱱᱠᱤᱱ ᱵᱟᱵᱟ, ᱟᱞᱮ ᱵᱟᱵᱟ, ᱟᱞᱮ ᱵᱟᱵᱟ ᱠᱚ ᱡᱟᱹᱛᱤ ᱛᱟᱞᱟ ᱠᱮᱫ ᱞᱮ᱾ ᱩᱱᱠᱤᱱ ᱵᱟᱵᱟ ᱟᱞᱮ ᱠᱚ ᱠᱤᱱ, ᱟᱞᱮ ᱠᱚ ᱠᱤᱱ ᱥᱚᱞᱮ ᱥᱤᱫᱚ ᱠᱮᱫ ᱞᱮ᱾ ᱛᱟᱨᱮ ᱛᱟ ᱱᱟ ᱱᱟ ᱛᱟᱨᱱᱟ, ᱛᱟᱨᱮ ᱛᱟ ᱱᱟ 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 ᱡᱮ, ᱛᱟᱨᱮ ᱛᱟ ᱱᱟ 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 ᱳ᱾ ᱱᱟ ᱱᱟ ᱡᱮ, ᱛᱟᱨᱮ ᱛᱟ ᱱᱟ ᱱᱟ ᱱᱟ᱾ ᱱᱮ ᱵᱟᱵᱟ ᱯᱚᱪᱟ ᱠᱷᱟᱹᱞᱤ, ᱢᱚᱬᱮ ᱵᱟᱵᱟ ᱠᱚ ᱛᱮᱦᱮᱧ ᱠᱷᱚᱱ ᱫᱚ ᱦᱮᱢᱨᱚᱢᱚᱲ ᱠᱚ ᱥᱟᱱᱟᱢ ᱠᱟᱹᱢᱤ ᱨᱮ ᱫᱩᱫᱮᱞᱟ ᱟᱠᱚ ᱯᱮ᱾ ᱛᱮᱦᱮᱧ ᱠᱷᱚᱱ ᱫᱚ ᱦᱮᱢᱵᱨᱚᱢ ᱦᱚᱲ ᱠᱚ ᱢᱮᱥᱟ ᱠᱟᱠᱚ ᱯᱮ᱾ ᱛᱟᱨᱮ ᱛᱟᱭ ᱱᱟ ᱱᱟ ᱛᱟᱨᱱᱟ, ᱛᱟᱨᱮ ᱛᱟᱭ ᱱᱟ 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 ᱡᱮ᱾ ᱛᱟᱨᱮ ᱛᱟ ᱱᱟ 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 ᱦᱳ᱾ ᱟᱫᱚ ᱵᱟᱯᱫᱷᱚᱱ ᱠᱚ, ᱱᱚᱜᱼᱚᱭ ᱵᱚᱱ ᱧᱮᱞ ᱠᱮᱫᱟ᱾ ᱟᱫᱚ ᱛᱮᱦᱮᱧ ᱠᱷᱚᱱ ᱫᱚ ᱚᱱᱟᱛᱮ ᱢᱟᱹᱡᱷᱤ ᱵᱟᱵᱟ ᱥᱮᱥ ᱨᱮ ᱞᱟᱹᱭᱮᱫ ᱠᱚ ᱛᱟᱵᱚᱱᱟ, ᱟᱹᱛᱩ ᱦᱚᱲ ᱠᱚ, ᱢᱚᱬᱮ ᱦᱚᱲ ᱠᱚ, ᱥᱟᱶᱛᱮ ᱯᱮᱲᱟ ᱯᱟᱹᱲᱦᱟᱹ ᱠᱚ ᱛᱮᱦᱮᱧ ᱱᱚᱣᱟ ᱯᱩᱱ ᱠᱚᱬ ᱠᱷᱚᱱ ᱡᱟᱦᱟᱸᱭ ᱠᱚ ᱥᱮᱴᱮᱨ ᱟᱠᱟᱱ ᱛᱮ ᱩᱱᱠᱩᱣᱟᱜ ᱥᱟᱹᱠᱷᱤ ᱥᱚᱵᱷᱟ ᱛᱮ ᱛᱮᱦᱮᱧ ᱦᱮᱢᱵᱨᱚᱢ ᱠᱚ ᱛᱮᱦᱮᱧ ᱠᱚ ᱜᱷᱟᱴ ᱠᱟᱹᱢᱤ ᱠᱚ ᱥᱟᱹᱠᱷᱤ ᱥᱚᱵᱷᱟ ᱠᱮᱫᱟ ᱟᱵᱚ ᱥᱟᱱᱟᱢ ᱠᱚᱣᱟᱜ ᱥᱮᱴᱮᱨ ᱛᱟᱦᱮᱸ ᱠᱟᱛᱮ᱾ ᱟᱫᱚ ᱛᱮᱦᱮᱧ ᱠᱷᱚᱱᱟᱜ ᱱᱩᱠᱩ ᱦᱮᱢᱵᱨᱚᱢ ᱦᱚᱲ ᱠᱚ ᱮᱱᱟᱝ ᱦᱤᱞᱳᱜ ᱡᱟᱦᱟᱸ ᱵᱮᱵᱟᱫᱽᱫᱷᱚ ᱨᱮᱠᱚ ᱛᱟᱦᱮᱸ ᱠᱟᱱᱟ, ᱟᱹᱛᱩ ᱦᱚᱲ ᱠᱚ ᱵᱟᱝ ᱠᱚ ᱢᱮᱥᱟ ᱞᱮᱫ ᱠᱚ ᱛᱟᱦᱮᱱᱟ ᱚᱱᱟ ᱡᱟᱦᱟᱱᱟᱜ ᱠᱟᱹᱢᱤ ᱠᱚᱨᱮ ᱜᱮ᱾ ᱟᱫᱚ ᱛᱮᱦᱮᱧ ᱠᱷᱚᱱ ᱫᱚ ᱵᱟᱯᱫᱷᱚᱱ ᱠᱚ ᱟᱫᱚ ᱫᱩ ᱫᱮᱞᱟ ᱟᱠᱚ ᱛᱟᱵᱚᱱᱟᱯᱮ, ᱟᱨ ᱥᱟᱱᱟᱢ ᱠᱚᱛᱮ ᱜᱮᱵᱚ ᱫᱩ ᱫᱮᱞᱟ ᱠᱚᱣᱟ ᱵᱚ, ᱟᱨ ᱛᱮᱦᱮᱧ ᱠᱷᱚᱱ ᱫᱚᱵᱚ ᱢᱮᱥᱟ ᱠᱟᱠᱚᱣᱟ᱾ ᱟᱫᱚ ᱡᱟᱦᱟᱱᱟᱜ ᱡᱮᱱᱚ ᱮᱴᱠᱮᱴᱚᱬᱮ ᱟᱞᱚ ᱦᱩᱭᱩᱜ ᱛᱟᱠᱚ ᱢᱟ᱾ ᱵᱟᱯᱫᱷᱚᱱ ᱠᱚ, ᱟᱹᱯᱩᱧ ᱠᱚ, ᱟᱫᱚ ᱢᱟ, ᱛᱷᱩᱛᱤ ᱠᱚᱫᱚ ᱱᱚᱝᱠᱟ ᱜᱮ ᱟᱫᱚᱧ ᱢᱩᱪᱟᱹᱫᱮᱫ ᱠᱟᱱᱟ᱾ ᱟᱫᱚ ᱢᱩᱪᱟᱹᱫ ᱨᱮ ᱱᱚᱝᱠᱟ ᱱᱚᱜᱼᱚᱭ ᱯᱮᱲᱟ ᱯᱟᱹᱲᱦᱟᱹ ᱠᱚ ᱥᱟᱱᱟᱢ ᱠᱚ ᱡᱟᱦᱟᱸᱭ ᱠᱚᱯᱮ ᱥᱮᱴᱮᱨ ᱟᱠᱟᱱ ᱛᱟᱵᱚᱱᱟ ᱯᱩᱱ ᱠᱚᱬ ᱠᱷᱚᱱ, ᱩᱱᱠᱩ ᱥᱟᱱᱟᱢ ᱠᱚᱜᱮ, ᱥᱟᱶᱛᱮ ᱱᱚᱣᱟ ᱟᱹᱛᱩ ᱨᱮᱱ ᱢᱟᱹᱡᱷᱤ ᱵᱟᱵᱟ ᱠᱚ, ᱩᱱᱠᱩ ᱨᱮᱱ ᱦᱚᱯᱚᱱ ᱠᱚ, ᱥᱟᱱᱟᱢ ᱠᱚᱜᱮ ᱤᱧ ᱯᱟᱦᱴᱟ ᱠᱷᱚᱱ ᱟᱵᱟᱨ ᱞᱟᱥᱟᱲᱦᱮᱫ ᱜᱚᱰ ᱰᱚᱵᱚᱜ ᱮᱢ ᱠᱟᱛᱮ ᱱᱚᱰᱮ ᱛᱮᱱᱟᱜ ᱡᱟᱦᱟᱸ ᱛᱷᱩᱛᱤ ᱛᱮᱱᱟᱜ ᱱᱚᱣᱟ ᱫᱚ ᱱᱚᱰᱮ ᱜᱤᱧ ᱠᱮᱪᱮᱫᱮᱫ ᱵᱚᱱᱟ᱾ ᱟᱹᱰᱤ ᱜᱟᱱ ᱵᱚ ᱵᱤᱞᱚᱢ ᱜᱚᱫ ᱮᱱᱟ, ᱡᱟᱦᱟᱱᱟᱜ ᱟᱞᱚᱯᱮ ᱢᱚᱱᱮ ᱛᱟᱵᱚᱱᱟ᱾ ᱢᱟ ᱮᱱᱠᱷᱟᱱ ᱟᱫᱚ ᱡᱚᱦᱟᱨ ᱜᱮ᱾ ᱢᱟ ᱟᱫᱚ ᱵᱮᱨᱮᱫ ᱛᱟᱵᱚᱱ ᱯᱮ ᱵᱟᱯᱫᱷᱚᱱ ᱠᱚ᱾